ᱵᱩᱨᱩ ᱡᱟᱱᱛᱟᱲ ᱠᱟᱱᱟ᱾ ᱛᱚ ᱱᱚᱰᱮ ᱫᱚ ᱥᱟᱱᱛᱟᱲ ᱞᱟᱲᱠᱟ ᱢᱟᱦᱞᱮ ᱢᱩᱸᱰᱟᱹ ᱠᱚᱣᱟᱜ ᱴᱷᱟᱶ ᱠᱟᱱᱟ᱾ ᱛᱚ ᱱᱚᱰᱮ ᱠᱷᱚᱱ ᱫᱚ 20 ᱥᱮᱨᱢᱟ ᱠᱷᱚᱱᱟᱜ ᱱᱚᱣᱟ ᱵᱚᱸᱜᱟ ᱵᱩᱨᱩ ᱦᱚᱨᱟ ᱠᱟᱹᱢᱤ ᱪᱟᱹᱞᱩ ᱟᱠᱟᱱᱟ᱾ ᱛᱚ ᱱᱚᱰᱮ ᱱᱚᱣᱟ ᱡᱟᱭᱜᱟ ᱨᱮ ᱡᱟᱦᱟᱸ ᱛᱤᱱᱟᱹᱜ ᱜᱮ ᱱᱟᱦᱟᱜ ᱟᱵᱚᱨᱮᱱ ᱠᱷᱮᱨᱣᱟᱲ ᱥᱟᱱᱛᱟᱲ ᱞᱟᱲᱠᱟ ᱢᱟᱦᱞᱮ ᱢᱩᱸᱰᱟᱹ ᱩᱨᱟᱹᱝ ᱠᱚ ᱡᱟᱦᱟᱸ ᱛᱤᱱᱟᱹᱜ ᱢᱮᱱᱟᱜ ᱟᱠᱟᱫ ᱠᱚᱣᱟ, ᱛᱚ ᱱᱚᱣᱟ ᱵᱩᱨᱩ ᱵᱚᱸᱜᱟ ᱴᱷᱮᱱ ᱥᱟᱹᱨᱤ ᱯᱟᱹᱛᱭᱟᱹᱣ ᱢᱮᱱᱟᱜᱼᱟ ᱢᱮᱱᱛᱮ ᱛᱮᱦᱮᱧ ᱦᱟᱹᱨᱤᱡ ᱛᱮ ᱥᱟᱭ ᱥᱟᱭ ᱦᱟᱡᱟᱨ ᱦᱟᱡᱟᱨ ᱦᱚᱲ ᱚᱛ ᱠᱷᱚᱡᱟᱜ ᱵᱩᱨᱩ ᱦᱟᱹᱨᱤᱡ ᱞᱟᱭᱤᱱ ᱛᱮᱠᱚ ᱛᱤᱸᱜᱩ ᱟᱠᱟᱱᱟ᱾ ᱛᱚ ᱱᱚᱰᱮ ᱟᱵᱚ ᱥᱟᱢᱱᱟ ᱨᱮ, ᱠᱮᱢᱮᱨᱟ ᱜᱚᱢᱠᱮ ᱱᱚᱛᱮ ᱠᱟᱹᱴᱤᱡ ᱵᱤᱱ ᱟᱹᱪᱩᱨ ᱧᱚᱜᱟ᱾ ᱛᱚ ᱱᱩᱭ ᱟᱵᱚ ᱥᱟᱢᱱᱟ ᱨᱮ ᱢᱤᱫᱴᱟᱝ ᱵᱟᱵᱟ ᱦᱚᱲ ᱢᱮᱱᱟᱭᱟ᱾ ᱛᱚ ᱟᱹᱵᱤᱱᱟᱜ ᱠᱟᱹᱴᱤᱡ ᱠᱷᱟᱴᱚ ᱢᱟᱪᱷᱟ ᱩᱯᱨᱩᱢ ᱞᱟᱹᱭ ᱧᱚᱜ ᱵᱤᱱ, ᱧᱩᱛᱩᱢ ᱛᱟᱹᱵᱤᱱ ᱞᱟᱹᱭ ᱧᱚᱜ ᱵᱤᱱ᱾ ᱟᱹᱞᱤᱧ ᱵᱤᱡᱚᱭ ᱵᱟᱥᱠᱮ᱾ ᱛᱚ ᱱᱚᱣᱟ ᱯᱟᱠᱲᱟ ᱵᱩᱨᱩ ᱨᱮ ᱢᱤᱱᱤᱢᱟᱢ ᱛᱤᱱᱟᱹᱜ ᱥᱟᱞ ᱜᱟᱱ ᱦᱩᱭᱱᱟ ᱵᱚᱸᱜᱟ ᱵᱩᱨᱩ ᱫᱚ? ᱟᱹᱰᱤ ᱥᱟᱞ ᱜᱮ ᱦᱩᱭᱱᱟ, ᱟᱹᱞᱤᱧ ᱦᱩᱰᱤᱧ ᱠᱷᱚᱱ ᱱᱚᱝᱠᱟ ᱜᱮ ᱟᱹᱞᱤᱧᱟᱜ ᱢᱟ᱾ ᱛᱚ ᱱᱚᱣᱟ ᱵᱩᱨᱩ ᱨᱮ ᱡᱟᱦᱟᱸ ᱛᱤᱱᱟᱹᱜ ᱱᱟᱜ ᱵᱚᱸᱜᱟ ᱵᱩᱨᱩ ᱦᱚᱨᱟ ᱦᱩᱭᱩᱜ ᱠᱟᱱᱟ, ᱛᱚ ᱱᱩᱭ ᱟᱵᱚ ᱱᱟᱦᱟᱜ ᱡᱟᱦᱟᱸ ᱱᱟᱦᱟᱜ ᱦᱟᱯᱲᱟᱢ ᱡᱟᱦᱟᱸ ᱢᱮᱱᱟᱭᱟ ᱵᱟᱵᱟ ᱯᱟᱠᱲᱟ, ᱛᱚ ᱱᱩᱭᱟᱜ ᱵᱚᱸᱜᱟ ᱵᱩᱨᱩ ᱨᱮ ᱟᱡᱟᱜ ᱫᱟᱲᱮ ᱠᱚᱫᱚ ᱛᱟᱭ ᱪᱮᱫ ᱪᱮᱫ ᱛᱟᱦᱮᱱ ᱠᱟᱱᱟ? ᱱᱚᱰᱮ ᱢᱟ ᱢᱮᱨᱚᱢ ᱦᱚᱸ ᱢᱮᱱᱟᱜ ᱠᱚᱣᱟ, ᱵᱷᱤᱰᱤ ᱦᱚᱸ ᱢᱮᱱᱟᱜ ᱠᱚᱣᱟ᱾ ᱟᱵᱚ ᱥᱟᱱᱛᱟᱲ ᱞᱟᱲᱠᱟ ᱢᱟᱦᱞᱮ ᱢᱩᱸᱰᱟᱹ ᱨᱮᱢᱟ ᱟᱹᱰᱤ ᱟᱭᱢᱟ ᱵᱚᱸᱜᱟ ᱵᱩᱨᱩ ᱫᱟᱲᱮ ᱢᱟ ᱢᱮᱱᱟᱜ ᱠᱚᱣᱟ᱾ ᱦᱳᱭ᱾ ᱛᱚ ᱢᱮᱨᱚᱢ ᱠᱚ, ᱵᱷᱤᱰᱤ ᱠᱚ, ᱟᱨ ᱱᱚᱣᱟ ᱱᱩᱲᱤᱭᱟᱹ ᱠᱟᱭᱨᱟ ᱞᱟᱹᱰᱩ ᱢᱤᱴᱷᱟᱹᱭ ᱠᱚᱫᱚ ᱵᱚᱸᱜᱟᱜ ᱠᱟᱱᱟ ᱥᱮ ᱵᱟᱝᱟ? ᱵᱚᱸᱜᱟᱜ ᱠᱟᱱᱟ᱾ ᱛᱚ ᱟᱹᱰᱤ ᱟᱹᱰᱤ ᱥᱟᱨᱦᱟᱣ᱾ ᱦᱮᱸ᱾ ᱛᱚ ᱱᱚᱣᱟ ᱯᱟᱠᱲᱟ ᱵᱩᱨᱩ ᱡᱟᱱᱛᱟᱲ ᱡᱟᱦᱟᱸ ᱛᱤᱱᱟᱹᱜ ᱚᱱᱟ ᱜᱮᱴ ᱨᱮᱱᱟᱜ ᱱᱚᱣᱟ ᱠᱟᱹᱢᱤᱭᱟᱹ ᱠᱚ, ᱡᱟᱦᱟᱸ ᱱᱟᱦᱟᱜ ᱠᱚ ᱢᱮᱱᱟ ᱨᱟᱹᱥᱤᱭᱟᱹ ᱠᱚ, ᱛᱚ ᱟᱵᱚ ᱥᱟᱶ ᱨᱮ ᱢᱤᱫᱴᱟᱝ ᱱᱚᱰᱮ ᱜᱚᱢᱠᱮ ᱢᱮᱱᱟᱜ ᱠᱤᱱᱟ᱾ ᱛᱚ ᱜᱚᱢᱠᱮ, ᱟᱹᱵᱤᱱᱟᱜ ᱠᱷᱟᱴᱚ ᱢᱟᱪᱷᱟ ᱩᱯᱨᱩᱢ ᱠᱟᱹᱴᱤᱡ ᱵᱤᱱ ᱫᱚᱦᱚᱭᱟ᱾ ᱟᱹᱞᱤᱧ ᱯᱷᱟᱹᱜᱩ ᱵᱷᱩᱢᱤᱡ ᱠᱚ ᱢᱮᱛᱟᱞᱤᱧᱟ᱾ ᱡᱟᱦᱟᱸ ᱜᱮ ᱱᱚᱰᱮ ᱢᱟ ᱢᱩᱸᱰᱟᱹ ᱥᱩᱢᱩᱝ ᱜᱮᱠᱚ ᱵᱚᱸᱜᱟᱭᱟ, ᱢᱩᱸᱰᱟᱹ ᱥᱟᱱᱛᱟᱲ ᱢᱮᱥᱟᱢᱤᱥᱤ ᱠᱟᱛᱮ ᱩᱱᱠᱩ ᱱᱩᱠᱩ ᱡᱚᱛᱚ ᱞᱮᱠᱟ ᱠᱚ ᱦᱮᱡ ᱥᱮᱴᱮᱨ ᱟᱠᱟᱱᱟ ᱵᱚᱱ᱾ ᱱᱚᱣᱟ ᱯᱟᱠᱲᱟ ᱵᱩᱨᱩ ᱡᱟᱦᱟᱸ ᱛᱤᱱᱟᱹᱜ ᱵᱚᱸᱜᱟ ᱦᱚᱨᱟ ᱪᱟᱹᱞᱩ ᱟᱠᱟᱱᱟ, ᱱᱚᱰᱮ ᱛᱤᱱᱟᱹᱜ ᱥᱟᱞ ᱜᱟᱱ ᱦᱩᱭᱱᱟ ᱢᱤᱱᱤᱢᱟᱢ ᱵᱚᱸᱜᱟ ᱦᱚᱨᱟ ᱱᱟᱦᱟᱜ ᱪᱟᱹᱞᱩ ᱟᱠᱟᱱᱟ? ᱱᱚᱣᱟ ᱢᱟ ᱟᱹᱰᱤ ᱥᱮᱫᱟᱭ ᱨᱮᱱᱟᱜ ᱵᱚᱸᱜᱟ ᱫᱚ, ᱱᱚᱣᱟ ᱢᱟᱱᱮ ᱠᱚᱨᱮᱱᱟᱜ ᱵᱚᱸᱜᱟ ᱵᱩᱨᱩ ᱪᱟᱹᱞᱩ ᱟᱠᱟᱱᱟ᱾ ᱢᱟᱱᱮ ᱦᱟᱱᱮ ᱨᱟᱡᱟ ᱟᱢᱚᱞ ᱨᱮᱱ ᱠᱷᱚᱱ ᱢᱟᱱᱮ ᱪᱟᱹᱞᱩ ᱟᱠᱟᱱᱟ ᱱᱚᱣᱟ ᱵᱚᱸᱜᱟ ᱫᱚ᱾ ᱩᱱ ᱡᱚᱦᱚᱜ ᱢᱟᱱᱮ ᱨᱟᱡᱟᱭ ᱢᱮᱱ ᱠᱮᱭᱟ, 52ᱴᱤ ᱢᱚᱣᱡᱟᱹ ᱨᱮᱱ ᱦᱚᱲ ᱢᱤᱫ ᱴᱷᱮᱱ ᱵᱚᱸᱜᱟᱭ ᱯᱮ ᱢᱮᱱ ᱠᱮᱭᱟ᱾ ᱢᱚᱱᱮ ᱨᱟᱡᱟᱭ ᱯᱟᱲᱟᱣ ᱞᱮᱱ ᱛᱟᱦᱮᱸᱱ ᱚᱱᱠᱟ ᱚᱥᱩᱵᱤᱫᱷᱟ ᱨᱮ, ᱮᱱᱠᱷᱟᱱ ᱚᱥᱩᱵᱤᱫᱷᱟ ᱮᱱᱠᱷᱟᱱ ᱫᱚ ᱟᱡ ᱮ ᱢᱟᱱᱥᱤᱠ ᱢᱟᱲᱟᱝ ᱠᱮᱜᱼᱟ, ᱱᱚᱰᱮ ᱦᱟᱯᱮ ᱪᱮᱫ ᱛᱟᱧ ᱦᱩᱭᱩᱜᱼᱟ, ᱢᱟᱱᱮ ᱡᱤᱱᱤᱥ ᱛᱟᱹᱧ ᱤᱧᱟᱹᱜ ᱠᱟᱹᱢᱤ ᱜᱟᱱᱚᱜᱼᱟ ᱪᱮ ᱵᱟᱝᱟ᱾ ᱮᱱᱠᱷᱟᱱ ᱟᱡᱟᱜ ᱨᱟᱡᱟ ᱢᱟᱲᱟᱝ ᱠᱟᱹᱢᱤ ᱜᱟᱱ ᱮᱱᱟ᱾ ᱮᱱᱠᱷᱟᱱ ᱡᱟᱦᱟᱸ ᱜᱮ 52ᱴᱤ ᱢᱚᱣᱡᱟᱹ ᱨᱮᱱ ᱦᱚᱲ ᱦᱚᱦᱚ ᱟᱹᱜᱩ ᱠᱮᱫ ᱠᱚᱣᱟ ᱢᱤᱫ ᱴᱷᱮᱱ, ᱢᱤᱫ ᱴᱷᱮᱱ ᱦᱚᱦᱚ ᱟᱹᱜᱩ ᱠᱟᱛᱮ ᱪᱮᱫ ᱮ ᱢᱮᱛᱟ ᱠᱚ ᱠᱟᱱᱟ, ᱟᱯᱮ ᱡᱚᱛᱚ ᱦᱚᱲᱛᱮ ᱱᱩᱭ ᱵᱚᱸᱜᱟ ᱥᱮᱵᱟᱭ ᱯᱮ ᱟᱨ ᱟᱯᱮᱭᱟᱜ ᱡᱚᱛᱚᱣᱟᱜ ᱛᱟᱯᱮ ᱟᱯᱮᱭᱟᱜ ᱴᱷᱤᱠ ᱛᱟᱦᱮᱱᱟ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱥᱤᱝᱨᱟᱭ ᱠᱤᱥᱠᱩ, ᱟᱹᱛᱩ ᱫᱚ ᱨᱚᱢᱟᱯᱟᱹᱲᱤ᱾ ᱟᱹᱞᱤᱧ ᱦᱚᱸ ᱱᱚᱣᱟ ᱯᱩᱡᱟ ᱠᱚᱢᱤᱴᱤ ᱨᱤᱱᱤᱡ ᱢᱤᱫᱴᱟᱝ ᱢᱮᱢᱵᱚᱨ ᱠᱟᱱᱟᱞᱤᱧ᱾ ᱪᱮ ᱟᱵᱚ ᱢᱟ ᱯᱟᱹᱦᱤᱞ ᱢᱟ ᱪᱟᱥᱵᱟᱥ ᱛᱟᱵᱚ ᱟᱹᱰᱤ ᱠᱨᱤᱥᱤ ᱦᱩᱭᱩᱜ ᱠᱟᱱ ᱛᱟᱦᱮᱸᱫ, ᱵᱟᱝᱠᱷᱟᱱ ᱵᱟᱭ ᱦᱩᱭᱩᱜ ᱠᱟᱱ ᱛᱟᱦᱮᱸᱫ, ᱚᱱᱠᱟ ᱦᱚᱸ ᱦᱩᱭᱩᱜ ᱠᱟᱱ ᱛᱟᱦᱮᱸᱫ᱾ ᱟᱫᱚ ᱚᱱᱟ ᱠᱨᱤᱥᱤ ᱛᱟᱵᱚ ᱦᱩᱭ ᱞᱮᱱ ᱛᱟᱦᱮᱸᱫ ᱟᱹᱰᱤ ᱡᱳᱨ ᱜᱮ᱾ ᱛᱟᱭᱚᱢ ᱠᱨᱤᱥᱤ ᱦᱩᱭ ᱞᱮᱱᱠᱷᱟᱱ ᱫᱚ ᱢᱤᱫᱴᱟᱝ ᱱᱚᱝᱠᱟ ᱜᱮ ᱡᱚᱱᱛᱩ, ᱡᱟᱦᱟᱸᱭ ᱱᱟᱦᱟᱜ ᱦᱚᱨᱤᱬ ᱵᱚ ᱢᱮᱛᱟᱭ ᱠᱟᱱᱟ, ᱡᱤᱞ, ᱩᱱᱤ ᱦᱮᱡ ᱠᱟᱛᱮᱱ ᱚᱱᱟ ᱦᱩᱲᱩ ᱫᱚ ᱡᱚᱛᱚᱭ ᱠᱷᱟᱫᱟ ᱵᱟᱫᱟᱭ ᱡᱚᱢ ᱪᱟᱵᱟᱭᱮᱫᱼᱟ ᱡᱚᱛᱚ ᱡᱚᱦᱚᱜ᱾ ᱛᱚ ᱪᱤᱞᱤ ᱡᱚᱢᱮᱜᱼᱟ ᱢᱮᱱᱛᱮ ᱪᱟᱹᱥᱤ ᱵᱚᱭᱦᱟ ᱩᱱᱤ ᱦᱚᱨᱦᱚᱭ ᱪᱷᱩᱴᱟᱹᱣ ᱮᱱᱟᱭ᱾ ᱦᱚᱨᱦᱚᱭ ᱪᱷᱩᱴᱟᱹᱣᱮᱱ ᱠᱷᱟᱱ ᱫᱚᱭ ᱧᱮᱞᱮ ᱠᱟᱱ ᱫᱚᱭ ᱢᱤᱫᱴᱟᱝ ᱵᱤᱨ ᱡᱤᱞ ᱠᱟᱱᱟᱭ, ᱦᱮᱡ ᱠᱟᱛᱮᱱ ᱩᱱᱤ ᱱᱚᱣᱟ ᱦᱩᱲᱩ ᱠᱚ ᱛᱟᱵᱚᱭ ᱠᱷᱟᱫᱟ ᱵᱟᱫᱟᱭ ᱡᱚᱢᱮᱜᱼᱟ᱾ ᱛᱚ ᱧᱮᱞ ᱠᱮᱫᱮᱭᱟᱭ, ᱛᱟᱭᱚᱢ ᱠᱩᱫᱟᱹᱣ ᱠᱮᱫᱮᱭᱟᱭ, ᱠᱩᱫᱟᱹᱣ ᱠᱮᱫᱮᱭᱟᱭ, ᱠᱩᱫᱟᱹᱣ ᱠᱮᱫᱮᱭᱟᱭ, ᱞᱟᱸᱜᱟᱜᱼᱟᱭ, ᱛᱩᱧ ᱠᱮ ᱦᱚᱸ ᱛᱩᱧ ᱠᱮᱫᱮᱭᱟᱭ, ᱵᱷᱤᱸᱫᱟᱹᱲ ᱮᱱᱟᱭ᱾ ᱵᱷᱤᱸᱫᱟᱹᱲ ᱮᱱ ᱠᱷᱟᱱ ᱫᱚᱭ ᱩᱱᱤ ᱵᱷᱤᱸᱫᱟᱹᱲ ᱯᱚᱨᱮ ᱱᱩᱭ ᱡᱟᱦᱟᱸ ᱞᱮᱠᱟᱭ ᱫᱟᱹᱲ ᱵᱮᱨᱮᱫ ᱟᱨᱦᱚᱸ ᱚᱱᱠᱟᱭ ᱫᱟᱹᱲᱟ᱾ ᱚᱱᱠᱟ ᱚᱱᱠᱟᱛᱮ, ᱚᱱᱠᱟ ᱚᱱᱠᱟᱛᱮ ᱱᱚᱣᱟ ᱵᱩᱨᱩ ᱨᱮ ᱥᱮᱴᱮᱨ ᱮᱱᱟᱭ᱾ ᱱᱚᱣᱟ ᱵᱩᱨᱩ ᱨᱮ ᱡᱚᱠᱷᱚᱱᱮ ᱥᱮᱴᱮᱨ ᱮᱱᱟᱭ, ᱯᱟᱠᱲᱟ ᱵᱩᱨᱩ ᱨᱮ, ᱚᱸᱰᱮ ᱫᱚ ᱛᱟᱭᱚᱢ ᱫᱚ ᱟᱡᱟᱜ ᱩᱯᱨᱩᱢᱮ ᱞᱟᱹᱭ ᱠᱮᱜᱼᱟ ᱡᱮ ᱩᱱᱤ ᱫᱚ ᱵᱚᱸᱜᱟ ᱫᱚ ᱵᱟᱝ, ᱤᱭᱟᱹ ᱫᱚ ᱵᱟᱝ ᱠᱟᱱᱟᱭ, ᱵᱤᱨ ᱡᱤᱞ ᱫᱚᱭ ᱵᱟᱝ ᱠᱟᱱᱟᱭ, ᱩᱱᱤ ᱫᱚᱭ ᱵᱚᱸᱜᱟ ᱠᱟᱱᱟᱭ᱾ ᱛᱟᱭᱚᱢ ᱩᱱᱤ ᱢᱮᱛᱟᱭ ᱠᱟᱱᱟᱭ, "ᱤᱧ ᱱᱚᱣᱟ ᱱᱚᱣᱟ ᱥᱮᱵᱟ ᱤᱢᱟᱹᱧ ᱢᱮ, ᱮᱱᱠᱷᱟᱱ ᱱᱚᱣᱟ ᱡᱟᱦᱟᱸ ᱛᱤᱱᱟᱹᱜ ᱮᱞᱟᱠᱟ ᱢᱮᱱᱟᱜᱼᱟ, ᱱᱚᱰᱮ ᱪᱮᱫ ᱱᱚᱥᱴᱚ ᱜᱮ ᱵᱟᱹᱱᱩᱜᱼᱟ᱾" ᱛᱟᱭᱚᱢ ᱚᱱᱟᱜᱮ ᱤᱭᱟᱹ ᱠᱟᱛᱮᱱ ᱱᱤᱛᱚᱝ ᱫᱷᱟᱹᱵᱤᱡ ᱵᱚᱸᱜᱟ ᱵᱩᱨᱩ ᱱᱚᱰᱮ ᱵᱚ ᱪᱟᱹᱞᱩ ᱟᱠᱟᱜᱼᱟ ᱟᱨ ᱵᱚᱸᱜᱟ ᱵᱩᱨᱩ ᱦᱩᱭᱩᱜ ᱠᱟᱱᱟ᱾ ᱛᱚ ᱱᱚᱣᱟ ᱢᱟᱲᱟᱝ ᱨᱮ ᱡᱟᱦᱟᱸ ᱜᱚᱢᱠᱮ ᱢᱤᱫᱴᱟᱝ ᱞᱟᱹᱭ ᱞᱮᱫ ᱛᱟᱦᱮᱸ ᱫᱚ ᱡᱮ ᱱᱚᱣᱟ ᱫᱚ ᱵᱟᱵᱚᱱᱴᱤ ᱢᱚᱣᱡᱟ ᱨᱮᱭᱟᱜ ᱵᱚᱸᱜᱟ ᱦᱚᱨᱟ ᱠᱟᱹᱢᱤ ᱠᱟᱱᱟ᱾ ᱦᱮᱸ, ᱟᱹᱞᱤᱧ ᱦᱚᱸᱞᱤᱧ ᱱᱚᱣᱟ ᱫᱚ ᱢᱤᱫᱴᱤᱡ ᱨᱟᱡᱟᱭ ᱮᱛᱚᱦᱚᱵ ᱞᱟᱜᱼᱟ᱾ ᱛᱚ ᱩᱱᱤ ᱨᱟᱡᱟ ᱦᱟᱜ ᱧᱩᱛᱩᱢ ᱦᱚᱸ ᱠᱟᱹᱴᱤᱡ ᱵᱤᱱ ᱞᱟᱹᱭ ᱧᱚᱜ ᱠᱷᱟᱱ ᱫᱤᱥᱚᱢ ᱦᱚᱲ ᱠᱚ ᱥᱟᱢᱟᱝ ᱨᱮ ᱟᱹᱰᱤ ᱱᱟᱯᱟᱭᱚᱜᱼᱟ᱾ ᱩᱱᱤ ᱢᱟ ᱨᱟᱡᱟ ᱢᱟ ᱱᱚᱣᱟ ᱵᱷᱚᱸᱡᱽ ᱨᱟᱡᱟ ᱛᱟᱦᱮᱸ ᱠᱟᱱᱟᱭ᱾ ᱛᱚ ᱩᱱᱤ ᱨᱟᱡᱟ ᱧᱩᱛᱩᱢ ᱢᱟ ᱱᱟᱦᱟᱜ ᱱᱤᱛᱚᱝ ᱟᱹᱞᱤᱧ ᱴᱷᱮᱱ ᱦᱚᱸ ᱚᱱᱠᱟ ᱠᱷᱮᱭᱟᱞ ᱵᱟᱹᱱᱩᱜᱼᱟ᱾ ᱛᱚ ᱵᱷᱚᱸᱡᱽ ᱫᱤᱥᱚᱢ ᱨᱟᱡᱟ ᱫᱚ ᱛᱟᱦᱮᱸ ᱠᱟᱱᱟᱭ ᱨᱟᱢᱪᱚᱸᱫᱽᱨᱚ ᱵᱷᱚᱸᱡᱽ ᱫᱮᱵ᱾ ᱦᱳᱭ, ᱨᱟᱢᱪᱚᱸᱫᱽᱨᱚ ᱵᱷᱚᱸᱡᱽ ᱫᱮᱵ᱾ ᱠᱤᱱᱛᱩ ᱚᱱᱟ ᱢᱟᱲᱟᱝ ᱯᱩᱨᱵᱚ ᱠᱚᱨᱮ ᱠᱷᱚᱱ ᱜᱮ ᱱᱟᱦᱟᱜ ᱱᱚᱣᱟ ᱫᱚ ᱯᱩᱡᱟᱹ ᱟᱹᱜᱩ ᱟᱠᱟᱱᱟ᱾ ᱪᱮᱠᱟᱛᱮ ᱨᱟᱢᱪᱚᱸᱫᱽᱨᱚ ᱡᱚᱠᱷᱚᱱᱮ ᱛᱟᱦᱮᱸ ᱠᱟᱱᱟ ᱱᱟᱦᱟᱜ ᱵᱷᱚᱸᱡᱽ ᱫᱮᱵ, ᱩᱱᱤ ᱦᱚᱸ ᱚᱱᱟ ᱵᱮᱲᱟ ᱨᱤᱱᱤᱡ ᱦᱚᱲ ᱠᱟᱱ ᱜᱮᱭᱟᱭ, ᱱᱚᱣᱟ ᱦᱩᱲᱩ ᱡᱟᱦᱟᱸ ᱵᱚ ᱪᱟᱥ ᱮᱦᱚᱵ ᱨᱤᱱᱤᱡ ᱵᱮᱲᱟ ᱨᱤᱱᱤᱡ ᱦᱚᱲ ᱠᱟᱱ ᱜᱮᱭᱟ᱾ ᱠᱤᱱᱛᱩ ᱱᱚᱰᱮ ᱫᱚ ᱵᱚᱸᱜᱟ ᱫᱚ ᱱᱟᱦᱟᱜ ᱱᱩᱭ ᱡᱟᱦᱟᱸᱭ ᱱᱟᱦᱟᱜ ᱚᱱᱮ ᱟᱡᱟᱜ ᱠᱨᱤᱥᱤ ᱛᱟᱭ ᱱᱚᱥᱴᱚ ᱟᱠᱟᱫᱼᱟᱭ, ᱩᱱᱤ ᱜᱮ ᱱᱟᱦᱟᱜ ᱩᱯᱨᱩᱢ ᱫᱚᱭ ᱱᱟᱦᱟᱜ ᱮ ᱤᱫᱤ ᱠᱮᱜᱼᱟᱭ᱾ ᱛᱟᱯᱚᱨᱮ ᱵᱚᱸᱜᱟ ᱮᱦᱚᱵ ᱟᱠᱟᱱᱟ᱾ ᱛᱚ ᱱᱚᱣᱟ ᱵᱩᱨᱩ ᱨᱮ ᱱᱟᱦᱟᱜ ᱟᱵᱚᱣᱟᱜ ᱫᱟᱲᱮ ᱫᱟᱲᱮ ᱠᱚ ᱛᱟᱵᱚᱱ ᱛᱚ ᱪᱮᱫ ᱪᱮᱫ ᱛᱟᱦᱮᱱ ᱠᱟᱱᱟ? ᱟᱵᱚ ᱢᱟ ᱥᱟᱱᱛᱟᱲ ᱞᱟᱲᱠᱟ ᱢᱟᱦᱞᱮ ᱢᱩᱸᱰᱟᱹ, ᱛᱚ ᱟᱵᱚ ᱫᱚ ᱫᱷᱤᱨᱤ ᱫᱟᱨᱮ ᱱᱟᱹᱲᱤ ᱥᱟᱞᱟᱜ ᱡᱚᱲᱟᱣ ᱛᱟᱵᱚᱱ ᱛᱟᱦᱮᱱ ᱠᱟᱱᱟ᱾ ᱛᱚ ᱟᱵᱚᱣᱟᱜ ᱫᱟᱲᱮ ᱱᱚᱰᱮ ᱫᱚ ᱪᱮᱫ ᱛᱟᱦᱮᱸ ᱠᱚᱜ ᱠᱟᱱᱟ? ᱟᱵᱚᱣᱟᱜ ᱦᱚᱸ ᱚᱱᱠᱟ ᱜᱮ ᱫᱷᱤᱨᱤ ᱫᱟᱨᱮ ᱥᱟᱞᱟᱜ ᱜᱮ ᱡᱚᱲᱟᱣ ᱢᱮᱱᱟᱜᱼᱟ᱾ ᱱᱤᱛᱚᱜ ᱦᱚᱸ ᱫᱷᱤᱨᱤ ᱫᱟᱨᱮ ᱜᱮ ᱵᱚᱸᱜᱟ ᱦᱩᱭᱩᱜ ᱠᱟᱱᱟ ᱱᱚᱰᱮ ᱫᱚ᱾ ᱱᱚᱰᱮ ᱱᱚᱨᱥᱤᱝ ᱴᱷᱟᱹᱠᱩᱨ ᱵᱟᱵᱟ ᱢᱮᱱᱛᱮ ᱵᱚ ᱢᱮᱛᱟᱭ ᱠᱟᱱᱟ, ᱩᱱᱤ ᱵᱚ ᱵᱚᱸᱜᱟ ᱵᱚ ᱮᱢᱟᱭ ᱠᱟᱱᱟ᱾ ᱱᱚᱰᱮ ᱢᱤᱫᱴᱟᱝ ᱯᱟᱹᱛᱭᱟᱹᱣ ᱛᱟᱦᱮᱱ ᱠᱟᱱᱟ, ᱢᱟᱱᱮ ᱥᱟᱱᱟᱢ ᱢᱟᱹᱱᱢᱤ ᱠᱚᱣᱟᱜ ᱯᱟᱹᱛᱭᱟᱹᱣ ᱛᱟᱦᱮᱱ ᱠᱟᱱᱟ᱾ ᱥᱟᱺᱜᱤᱧ ᱥᱟᱺᱜᱤᱧ ᱨᱮᱱ ᱠᱚ ᱦᱤᱡᱩᱜ ᱠᱟᱱᱟ, ᱵᱤᱦᱟᱨ, ᱵᱮᱝᱜᱚᱞ, ᱳᱰᱤᱥᱟ ᱠᱚᱨᱮ ᱠᱷᱚᱱ ᱠᱚ ᱦᱤᱡᱩᱜ ᱠᱟᱱ ᱜᱮᱭᱟ ᱠᱚ᱾ ᱟᱨ ᱢᱤᱫᱴᱟᱝ ᱯᱟᱹᱛᱭᱟᱹᱣ ᱛᱟᱦᱮᱱ ᱠᱟᱱ ᱜᱮᱭᱟ, ᱢᱟᱹᱱᱥᱤᱠᱮᱫ ᱜᱮᱭᱟ ᱠᱚ, ᱢᱟᱹᱱᱥᱤᱠ ᱛᱟᱠᱚ ᱯᱟᱹᱛᱭᱟᱹᱜ ᱠᱟᱱᱟ, ᱥᱟᱹᱨᱤᱜ ᱠᱟᱱᱟ᱾ ᱚᱱᱟᱛᱮ ᱱᱤᱛᱚᱝ ᱫᱷᱟᱹᱵᱤᱡ ᱱᱚᱰᱮ ᱦᱚᱲ ᱱᱚᱝᱠᱟ ᱜᱮᱠᱚ ᱡᱟᱣᱨᱟᱜ ᱠᱟᱱᱟ, ᱡᱚᱛᱚ ᱡᱚᱦᱚᱜ ᱡᱟᱣᱨᱟᱜ ᱠᱟᱱᱟ ᱠᱚ᱾ ᱟᱨ ᱯᱨᱚᱛᱮᱠ ᱨᱳᱵᱵᱟᱨ ᱠᱮ ᱨᱳᱵᱵᱟᱨ ᱦᱚᱸ ᱢᱟᱱᱮ ᱵᱚᱸᱜᱟ ᱪᱟᱹᱞᱩ ᱟᱠᱟᱱᱟ, ᱢᱟᱹᱱᱥᱤᱠ ᱦᱚᱸᱠᱚ ᱮᱢᱮᱜᱼᱟ ᱟᱨ ᱢᱟᱹᱱᱥᱤᱠ ᱦᱚᱸᱠᱚ ᱢᱟᱹᱱᱥᱤᱠ ᱛᱟᱨᱟᱭᱮᱜᱼᱟ᱾ ᱱᱚᱰᱮ ᱡᱮ ᱠᱚ ᱢᱟᱹᱱᱥᱤᱠᱮᱜᱼᱟ, ᱛᱚ ᱫᱟᱲᱮ ᱫᱚ ᱪᱤᱞᱤ ᱪᱤᱞᱤ ᱠᱚ ᱵᱚᱸᱜᱟᱭᱟ? ᱫᱟᱲᱮ, ᱱᱚᱰᱮ ᱫᱚ ᱫᱟᱲᱮ ᱫᱚ ᱟᱹᱵᱤᱱ ᱪᱮᱛᱟᱱ ᱨᱮᱵᱤᱱ ᱜᱚᱜᱟ᱾ ᱱᱚᱰᱮ ᱜᱟᱰᱨᱟ ᱠᱚᱠᱚ ᱫᱟᱲᱮ ᱠᱚ ᱫᱚᱦᱚᱭᱮᱫ ᱠᱚᱣᱟ, ᱟᱵᱚ ᱵᱚᱫᱟ ᱠᱚ ᱫᱚᱦᱚᱭᱮᱫ ᱠᱚᱣᱟ, ᱜᱮᱰᱮ ᱠᱚ ᱫᱚᱦᱚᱭᱮᱫ ᱠᱚᱣᱟ, ᱱᱚᱰᱤᱭᱟᱹ ᱠᱚ ᱫᱚᱦᱚᱭᱮᱫᱼᱟ᱾ ᱟᱹᱰᱤ ᱞᱮᱠᱟ᱾ ᱯᱟᱹᱦᱤᱞ ᱫᱚᱠᱚ ᱫᱚᱦᱚᱭᱮᱫ ᱠᱚ ᱛᱟᱦᱮᱸᱫ ᱦᱟᱹᱱᱠᱩ ᱢᱟᱨᱟᱝ ᱠᱚ, ᱡᱟᱦᱟᱸ ᱠᱚᱵᱚ ᱢᱮᱛᱟ ᱠᱚ ᱠᱟᱱᱟ ᱠᱟᱰᱟ, ᱠᱟᱰᱟ ᱦᱚᱸ ᱢᱤᱢᱤᱫᱴᱟᱝ ᱫᱚᱠᱚ ᱫᱚᱦᱚᱭᱮᱫ ᱠᱚᱜᱮᱭᱟ, ᱵᱟᱝᱟ ᱢᱮᱱᱛᱮ ᱫᱚ ᱵᱟᱝᱟ᱾ ᱢᱟᱲᱟᱝ ᱫᱚ ᱠᱟᱰᱟ ᱠᱚ ᱵᱚᱸᱜᱟ ᱦᱩᱭᱩᱜ ᱠᱟᱱ ᱛᱟᱦᱮᱸᱫ ᱱᱚᱰᱮ, ᱠᱟᱰᱟ ᱠᱚ ᱵᱚᱸᱜᱟᱭᱮᱫ ᱠᱚ ᱛᱟᱦᱮᱸᱫ ᱠᱚ, ᱠᱤᱱᱛᱩ ᱱᱤᱛᱚᱝ ᱫᱚ ᱠᱟᱰᱟ ᱵᱚᱸᱜᱟ ᱫᱚ ᱵᱟᱭ ᱵᱚᱸᱜᱟᱜ ᱠᱟᱱᱟ᱾ ᱵᱷᱮᱰᱟ ᱠᱚ, ᱜᱟᱰᱨᱟ ᱠᱚ, ᱮᱢᱟᱱ ᱠᱚ, ᱥᱤᱢ ᱠᱚ, ᱥᱩᱠᱨᱤ ᱚᱱᱠᱟ ᱵᱚᱸᱜᱟᱜ ᱠᱟᱱᱟ᱾ ᱢᱟᱱᱮ ᱥᱩᱠᱨᱤ ᱫᱚ ᱵᱟᱝᱟ, ᱥᱤᱢ ᱠᱚ, ᱜᱮᱰᱮ ᱠᱚ, ᱩᱱᱠᱩ ᱠᱚ ᱵᱚᱸᱜᱟᱜ ᱠᱟᱱᱟ᱾ ᱟᱹᱰᱤ ᱟᱹᱰᱤ ᱥᱟᱨᱦᱟᱣ᱾